ᱠᱩᱬᱵᱤ ᱠᱚ ᱨᱟᱹᱯᱩᱫ ᱠᱮᱜᱼᱟ ᱥᱟᱱᱛᱟᱲᱟᱜ ᱡᱟᱦᱮᱨ ᱜᱟᱲ᱾ ᱵᱟᱦᱟ ᱵᱟᱝ ᱠᱚ ᱵᱚᱸᱜᱟ ᱫᱟᱲᱮᱭᱟᱫᱟ ᱥᱟᱱᱛᱟᱲ ᱠᱚ᱾ ᱡᱟᱦᱮᱨ ᱜᱟᱲ ᱨᱟᱹᱯᱩᱫ ᱥᱟᱶ ᱥᱟᱶᱛᱮ ᱱᱟᱭᱠᱮ ᱵᱟᱵᱟ ᱟᱨ ᱠᱩᱰᱟᱹᱢ ᱱᱟᱭᱠᱮ ᱦᱚᱸ 12 ᱜᱷᱚᱱᱴᱟ ᱠᱚ ᱟᱠᱚᱴ ᱠᱮᱫ ᱠᱤᱱᱟ ᱟᱨ ᱵᱟᱝᱢᱟ ᱠᱩᱬᱵᱤ ᱴᱚᱞᱟ ᱨᱮᱠᱚ ᱛᱚᱞ ᱫᱚᱦᱚ ᱠᱮᱫ ᱠᱤᱱᱟ᱾ ᱡᱟᱦᱮᱨ ᱨᱤᱱ ᱵᱚᱸᱜᱟ ᱵᱩᱨᱩ ᱴᱟᱰᱮ ᱜᱤᱰᱤ ᱥᱟᱶᱛᱮ ᱡᱟᱦᱮᱨ ᱥᱟᱹᱲᱤᱢ ᱠᱚ ᱡᱟᱦᱟᱸ ᱛᱟᱦᱮᱸ ᱠᱟᱱᱟ, ᱚᱱᱟ ᱠᱚᱠᱚ ᱪᱷᱤᱱ ᱪᱷᱚᱛᱚᱨ ᱠᱮᱜᱼᱟ᱾ ᱥᱟᱶᱛᱮ ᱡᱟᱦᱟᱸ ᱫᱟᱨᱮ ᱵᱩᱴᱟᱹ ᱨᱮ, ᱡᱟᱦᱟᱸ ᱥᱟᱨᱡᱚᱢ ᱫᱟᱨᱮ ᱵᱩᱴᱟᱹ ᱨᱮ ᱵᱚᱸᱜᱟᱜ ᱠᱟᱱᱟ, ᱚᱱᱟ ᱥᱟᱨᱡᱚᱢ ᱫᱟᱨᱮ ᱦᱚᱸᱠᱚ ᱢᱟᱜ ᱠᱷᱟᱵᱽᱨᱟ ᱠᱷᱩᱵᱽᱨᱩ ᱠᱟᱫᱟ᱾ ᱱᱚᱝᱠᱟᱱ ᱢᱤᱫ ᱜᱷᱚᱴᱚᱱᱟ ᱥᱟᱢᱱᱟ ᱛᱮ ᱦᱮᱡ ᱟᱠᱟᱱᱟ ᱱᱚᱣᱟ ᱵᱟᱦᱟ ᱵᱚᱸᱜᱟ ᱨᱮ᱾ ᱱᱚᱣᱟ ᱜᱷᱚᱴᱚᱱᱟ ᱫᱚ ᱦᱩᱭᱩᱜ ᱠᱟᱱᱟ ᱳᱰᱤᱥᱟ ᱯᱚᱱᱚᱛ ᱠᱮᱱᱫᱩᱡᱷᱚᱨ ᱦᱚᱱᱚᱛ ᱪᱤᱞᱤᱠᱫᱷᱚᱨᱟ ᱟᱹᱛᱩ, ᱡᱟᱦᱟᱸ ᱫᱚ ᱦᱚᱨᱤᱪᱚᱱᱫᱚᱱᱯᱩᱨ ᱵᱞᱚᱠ ᱨᱮ ᱢᱮᱱᱟᱜ ᱪᱤᱞᱤᱠᱫᱷᱚᱨᱟ ᱟᱹᱛᱩ ᱨᱮᱱᱟᱝ ᱜᱷᱚᱴᱚᱱᱟ ᱠᱟᱱᱟ᱾ ᱪᱟᱞᱟᱣᱮᱱ 25 ᱛᱟᱹᱨᱤᱠᱷ ᱦᱤᱞᱳᱜ, ᱡᱟᱦᱟᱸ ᱫᱚ ᱵᱟᱦᱟ ᱠᱚ ᱵᱚᱸᱜᱟᱜᱼᱟ ᱢᱮᱱᱛᱮ ᱡᱟᱦᱮᱨ ᱥᱟᱹᱲᱤᱢ ᱠᱚᱠᱚ ᱫᱟᱞᱚᱵ ᱨᱩᱣᱟᱹᱲᱮᱫ ᱛᱟᱦᱮᱸᱫ ᱟᱨ ᱵᱟᱝᱢᱟ ᱵᱚᱸᱜᱟ ᱠᱚᱠᱚ ᱩᱢ ᱱᱟᱲᱠᱟᱭᱮᱫ ᱠᱚ ᱛᱟᱦᱮᱸ ᱫᱚ ᱪᱟᱞᱟᱣᱮᱱ 25 ᱛᱟᱹᱨᱤᱠᱷ ᱦᱤᱞᱳᱜ᱾ ᱢᱮᱱᱠᱷᱟᱱ ᱤᱱᱟᱹ ᱦᱤᱞᱳᱜ ᱜᱮ ᱛᱤᱱ ᱚᱠᱛᱚ ᱨᱮ ᱦᱚᱲ ᱵᱟᱝ ᱠᱚ ᱛᱟᱦᱮᱸ ᱠᱟᱱᱟ, ᱱᱟᱭᱠᱮ ᱟᱨ ᱠᱩᱰᱟᱹᱢ ᱱᱟᱭᱠᱮ ᱟᱨ ᱢᱤᱫ ᱦᱚᱲ, ᱯᱮ ᱦᱚᱲ ᱠᱚ ᱛᱟᱦᱮᱸ ᱠᱟᱱᱟ ᱡᱟᱦᱮᱨ ᱨᱮ᱾ ᱚᱱᱟ ᱡᱟᱦᱮᱨ ᱥᱟᱹᱲᱤᱢ ᱠᱚᱠᱚ ᱟᱬᱜᱚ ᱵᱟᱲᱟᱭᱮᱫ ᱛᱟᱦᱮᱸᱫ, ᱡᱟᱦᱟᱸ ᱢᱟᱨᱮ ᱥᱟᱹᱲᱤᱢ ᱛᱟᱦᱮᱸ ᱠᱟᱱᱟ, ᱚᱱᱟ ᱠᱚᱠᱚ ᱟᱬᱜᱚ ᱵᱟᱲᱟᱭᱮᱫ ᱛᱟᱦᱮᱸᱫ᱾ ᱟᱨ ᱛᱟᱨᱟ ᱵᱟᱫ ᱵᱟᱹᱠᱤ ᱦᱚᱲ ᱵᱩᱨᱩ ᱥᱮᱫ ᱠᱚ ᱥᱮᱱ ᱞᱮᱱᱟ, ᱠᱟᱴ ᱠᱷᱩᱱᱴᱤ ᱠᱚᱠᱚ ᱟᱹᱜᱩᱭᱮᱫ ᱛᱟᱦᱮᱸ ᱫᱚ᱾ ᱢᱮᱱᱠᱷᱟᱱ ᱩᱱ ᱚᱠᱛᱚ ᱨᱮᱜᱮ ᱠᱩᱬᱵᱤ ᱠᱚᱠᱚ ᱦᱮᱡ ᱞᱮᱱᱟ ᱡᱟᱦᱮᱨ ᱜᱟᱲ ᱵᱷᱤᱛᱤᱨ ᱛᱮ ᱟᱨ ᱱᱟᱭᱠᱮ ᱟᱨ ᱠᱩᱰᱟᱹᱢ ᱱᱟᱭᱠᱮ ᱠᱚ ᱥᱟᱵ ᱤᱫᱤ ᱞᱮᱫ ᱠᱤᱱᱟ ᱟᱠᱚᱣᱟᱜ ᱴᱚᱞᱟ ᱛᱮ ᱟᱨ 12 ᱜᱷᱚᱱᱴᱟ ᱠᱚ ᱟᱠᱚᱴ ᱫᱚᱦᱚ ᱞᱮᱫ ᱠᱤᱱᱟ᱾ ᱤᱱᱟᱹ ᱛᱟᱭᱚᱢ ᱦᱚᱲ ᱠᱚᱠᱚ ᱨᱩᱣᱟᱹᱲ ᱦᱮᱡ ᱮᱱᱟ ᱟᱨ ᱟᱹᱭᱩᱵ ᱵᱮᱲᱟ ᱪᱤᱞᱤᱠᱫᱷᱚᱨᱟ ᱟᱹᱛᱩ ᱨᱤᱱ ᱦᱚᱲ ᱠᱚ ᱟᱜᱼᱥᱟᱨ ᱠᱟᱹᱯᱤ ᱥᱟᱵ ᱠᱟᱛᱮᱫ ᱠᱩᱬᱵᱤ ᱴᱚᱞᱟ ᱠᱚ ᱥᱮᱴᱮᱨ ᱞᱮᱱᱟ᱾ ᱚᱸᱰᱮ ᱠᱚ ᱥᱮᱴᱮᱨᱮᱱ ᱛᱟᱭᱚᱢ ᱵᱟᱲᱟᱭᱮᱱᱟ ᱫᱚ ᱠᱩᱬᱵᱤ ᱠᱚᱠᱚ ᱢᱮᱱᱮᱜᱼᱟ, "ᱫᱟᱨᱮ ᱯᱮ ᱢᱟᱜ ᱟᱠᱟᱜᱼᱟ, ᱵᱩᱨᱩ ᱨᱮᱱᱟᱝ ᱫᱟᱨᱮ᱾" ଜାଗା ହେଇଥାନ୍ତା, ତାହେଲେ ଆମେ ଆମର ବୁଢ଼ା ବଳଙ୍କ ଆଗରୁ ତାହେଲେ ସେଠି କାହିଁକି ସେ ଜାହିରାଟା ବସେଇଲେ? କାହିଁକି ତାହେଲେ ସେତେବେଳକୁ ତମେ ଆଟକ କରିଲ ନାହିଁ ଯେ ନାଇଁ, ଏଟା ଆମର ଜାଗା ବୋଲି? ଏବେ ଯେତେବେଳେ ଆମେ ଗଛ ଦିଟା ହାଣିଦେଲୁ, ସାଙ୍ଗେ ସାଙ୍ଗେ ତମେ ଆମର ମଣିଷକୁ ଧରିବ। ଏଟା ଗୋଟେ ତମର କୋଉ ଅଧିକାର ଦେଇଛି ଯେ ସାନ୍ତାଳ ଆଦିବାସୀ ମାନେ ତାଙ୍କର ପୂଜା କରିବା ଆଗରୁ ତାଙ୍କର ଯେ ଯୋଉ ଇଏ ସଜାଡ଼ା ସଜଡ଼ି କରୁଥିଲେ, ସେତେବେଳେ ତମେ ଧରିଛ? ଏଟା ତମେ ଆମର ବଙ୍ଗା ବୁରୁ ମାନେ ଆମର ପୂଜା ପାଠରେ ତମେ ବାଧା ସୃଷ୍ଟି କରିଛ। ଏଟା ତମର କୋଉ ନିୟମରେ ଆମକୁ ଧରିଛ? ଏଟା ତମର ସମ୍ବିଧାନ ଆମକୁ ଦେଖାଅ। ହେଲା। କୋଉ ସୀମା ଭିତରେ? ଆରେ, ଜାହିରାର ସେପଟେ ନାଲି ଦାଗରେ, ଧଳା ଦାଗରେ ଦାଗ ହେଇଥିଲା, ତୁମର ସେପଟେ ଆମର ଏପଟେ ବୋଲି କୁହାହେଇଥିଲା ନା ନାଇଁ? ସେତେବେଳେ ଜଗୁଥିଲ ତୁମେ, ଯଦି ଜାଣିଥିଲ ଦାଗଟା କୋଉଠି ଥିଲା, ତୁମେ ଚାଲନା ଦେଖିବା ତାହେଲେ। ନାଇଁ, ଜଣକ, ଏ ବିରଞ୍ଚି ଭାଇ, ବିରଞ୍ଚି ଭାଇ, ତାକୁ ଟିକେ ଡାକ ତ ଇଏକୁ। ᱛᱟᱭᱱᱚᱢ ᱚᱱᱟ ᱯᱚᱨᱮ ᱠᱤᱱ ᱢᱮᱱᱟ, "ᱫᱩ ᱟᱯᱮ ᱨᱮᱱ ᱦᱚᱲ ᱦᱚᱸ ᱟᱹᱜᱩ ᱯᱮ᱾" ᱛᱟᱭᱱᱚᱢ ᱵᱟᱨ ᱦᱚᱲ ᱛᱟᱞᱮ ᱠᱤᱱ ᱪᱟᱞᱟᱣᱮᱱᱟ, ᱩᱱᱠᱩ ᱦᱚᱲ ᱦᱚᱸ ᱟᱹᱜᱩ ᱯᱚᱨᱚᱵᱚᱨᱛᱤ ᱛᱟᱭᱱᱚᱢ ᱟᱠᱚ ᱢᱤᱫᱴᱟᱝ ᱠᱚ ᱢᱮᱛᱟᱭ ᱠᱟᱱᱟ, "ᱪᱮᱫ ᱵᱚ ᱩᱯᱟᱭᱟ, ᱪᱮᱫ ᱫᱚ ᱵᱟᱝᱟ?" ᱢᱮᱱᱟ ᱠᱚ, "ᱤᱧ ᱫᱚ ᱪᱮᱫ ᱞᱮᱠᱟᱨᱤᱧ ᱢᱮᱱ ᱫᱟᱲᱮᱭᱟᱜᱼᱟ, ᱤᱧ ᱫᱚ ᱵᱟᱹᱧ ᱢᱮᱱ ᱫᱟᱲᱮᱭᱟᱜᱼᱟ, ᱱᱩᱠᱩ ᱠᱚ ᱢᱮᱱᱟ᱾" ᱟᱠᱚ ᱛᱟᱭᱱᱚᱢ ᱠᱚ ᱢᱮᱱᱟ, "ᱟᱞᱮ 22,000 ᱴᱟᱠᱟ ᱮᱢᱚᱜ ᱯᱮ, ᱮᱱᱟ ᱞᱮ ᱟᱲᱟᱜ ᱯᱮᱭᱟ, ᱟᱨ ᱵᱟᱠᱷᱟᱡ ᱫᱚ ᱟᱞᱮᱭᱟᱜ ᱠᱚᱞᱚᱯ ᱚᱲᱟᱜ ᱞᱮ ᱥᱤᱧ ᱯᱚᱴᱚᱢ ᱠᱟᱵᱤᱱᱟ᱾" ᱛᱟᱭᱱᱚᱢ ᱟᱨ ᱩᱯᱟᱭ ᱪᱮᱫ? ᱟᱹᱞᱤᱧ ᱟᱨ ᱨᱚᱲ ᱨᱮᱭᱟᱜ ᱟᱹᱞᱤᱧᱟᱜ ᱪᱮᱫ ᱦᱚᱸ ᱵᱟᱠᱚ ᱮᱞᱟᱣ ᱞᱮᱜᱼᱟ᱾ ᱛᱟᱭᱱᱚᱢ ᱠᱚᱲᱟ ᱵᱚᱭᱦᱟ ᱠᱚ ᱛᱟᱭᱱᱚᱢ ᱠᱚ ᱪᱟᱞᱟᱣᱮᱱᱟ, ᱚᱱᱟ ᱯᱚᱨᱚᱵᱚᱨᱛᱤ ᱜᱟᱯᱟᱞᱢᱟᱨᱟᱣ᱾ ᱛᱤᱱᱟᱹᱜ ᱜᱷᱟᱹᱲᱤᱡ ᱠᱚ ᱫᱚᱦᱚ ᱞᱮᱫ ᱵᱤᱱᱟ ᱤᱫᱤ ᱠᱟᱛᱮ? ᱫᱚᱦᱚ ᱢᱟᱱᱮ ᱥᱮᱛᱟᱜ 9ᱴᱟ ᱜᱟᱱ ᱥᱩᱫᱷᱟᱹ ᱠᱷᱚᱱ ᱟᱹᱭᱩᱵ 7ᱴᱟ ᱮᱱᱟᱝ ᱞᱮ ᱨᱩᱣᱟᱹᱲ ᱟᱠᱟᱱᱟ᱾ ᱯᱷᱚᱨᱮᱥᱴ ᱠᱚ ᱥᱮᱴᱮᱨ ᱠᱟᱛᱮᱫ᱾ ᱛᱟᱭᱚᱢ ᱦᱚᱲ ᱠᱚ ᱥᱮᱱ ᱮᱱᱟ ᱟᱨ ᱠᱚ ᱟᱹᱜᱩ ᱨᱩᱣᱟᱹᱲ ᱠᱮᱫᱟ᱾ ᱦᱳᱭ, ᱩᱱ ᱡᱚᱦᱚᱜ ᱚᱨ ᱛᱤᱯᱤᱭᱟᱹᱜ ᱦᱩᱭ ᱞᱮᱱ ᱜᱮᱭᱟ᱾ ᱮᱱᱠᱷᱟᱱ ᱵᱟᱫᱽᱫᱷᱚᱛᱟ ᱠᱟᱛᱮ ᱩᱱᱤ ᱡᱟᱦᱟᱸᱭ ᱥᱟᱵ ᱞᱮᱫᱮᱭᱟ, ᱤᱧ ᱡᱚᱡᱚᱢ ᱛᱤ ᱨᱮ ᱥᱟᱵ ᱢᱮᱛᱟᱭ ᱠᱤᱱ, "ᱮᱱᱟᱝ ᱥᱮᱛᱟᱜ ᱠᱷᱚᱱ ᱢᱮᱱᱟᱹᱧ, ᱟᱨᱮᱢ ᱪᱮᱫ ᱮᱢ ᱥᱟᱵ ᱨᱩᱣᱟᱹᱲᱤᱧ ᱠᱟᱱᱟ?" ᱤᱨᱪᱤ ᱠᱟᱹᱫᱤᱧ, ᱛᱟᱭᱱᱚᱢ ᱫᱚ ᱥᱟᱵ ᱦᱚᱸ ᱵᱟᱭ ᱥᱟᱵ ᱞᱮᱫᱤᱧᱟ, ᱛᱟᱭᱱᱚᱢ ᱞᱮ ᱦᱮᱡ ᱮᱱᱟ᱾ ᱱᱩᱭ ᱠᱚᱲᱟ ᱜᱤᱫᱽᱨᱟᱹ ᱵᱟᱹᱵᱩ ᱛᱟᱵᱚ, ᱱᱩᱭ ᱦᱚᱸᱠᱚ ᱛᱩᱞ ᱤᱫᱤ ᱞᱮᱫᱟ ᱚᱠᱟ ᱫᱷᱟᱹᱨᱤᱡ ᱪᱚ, ᱢᱮᱱ ᱟᱛᱮ ᱤᱧ ᱦᱮᱡ ᱮᱱᱟ᱾ ᱩᱱᱤ ᱦᱚᱸ ᱪᱮᱫ ᱞᱮᱠᱟ ᱢᱮᱱ ᱵᱟᱲᱟ ᱠᱟᱛᱮ ᱛᱟᱭᱱᱚᱢ ᱫᱚ ᱟᱲᱟᱜ ᱠᱟᱛᱮ ᱛᱟᱭᱱᱚᱢ ᱡᱚᱛᱚ ᱞᱮ ᱦᱮᱡ ᱮᱱᱟ᱾ ᱢᱮᱱᱠᱷᱟᱱ ᱡᱟᱦᱟᱸ ᱡᱟᱦᱮᱨ ᱥᱟᱹᱲᱤᱢ ᱞᱟᱹᱜᱤᱫ ᱵᱮᱱᱟᱣ ᱞᱟᱹᱜᱤᱫ ᱡᱟᱦᱟᱸ ᱠᱟᱴ ᱠᱷᱩᱱᱴᱤ ᱠᱚ ᱫᱚᱨᱠᱟᱨ ᱠᱟᱱᱟ, ᱚᱱᱟ ᱞᱟᱹᱜᱤᱫ ᱜᱮ ᱫᱟᱨᱮ ᱵᱟᱨᱭᱟ ᱪᱮ ᱯᱮᱭᱟ ᱠᱚ ᱢᱟᱜ ᱞᱮᱭᱟ, ᱦᱩᱰᱤᱧ ᱦᱩᱰᱤᱧ ᱫᱟᱨᱮ᱾ ᱢᱮᱱᱠᱷᱟᱱ ᱚᱱᱟ ᱜᱮ ᱠᱩᱬᱵᱤ ᱠᱚ ᱢᱮᱱ ᱠᱮᱜᱼᱟ ᱫᱚ ᱱᱚᱣᱟ ᱵᱩᱨᱩ ᱠᱷᱚᱱ ᱫᱟᱨᱮ ᱯᱮ ᱢᱟᱜ ᱟᱠᱟᱫ, ᱡᱟᱦᱟᱸ ᱫᱚ ᱤᱱᱞᱤᱜᱟᱞ ᱫᱟᱨᱮ ᱯᱮ ᱢᱟᱜ ᱟᱠᱟᱫ᱾ ᱟᱞᱮ ᱵᱩᱨᱩ ᱠᱚᱢᱤᱴᱤ ᱠᱟᱱᱟᱞᱮ, ᱩᱱᱟᱹᱜ ᱫᱤᱱ ᱠᱷᱚᱱ ᱞᱮ ᱦᱚᱨᱚ ᱟᱹᱜᱩ ᱟᱠᱟᱫ, ᱟᱨ ᱱᱚᱣᱟ ᱫᱟᱨᱮ ᱟᱯᱮ ᱪᱮᱫᱟᱜ ᱯᱮ ᱢᱟᱜ ᱠᱮᱜᱼᱟ? ᱱᱚᱣᱟ ᱞᱟᱹᱜᱤᱫ ᱟᱯᱮ 22,000 ᱴᱟᱠᱟ ᱯᱷᱟᱭᱤᱱ ᱮᱢᱚᱜ ᱯᱮ᱾ ᱢᱮᱱᱠᱷᱟᱱ ᱥᱟᱱᱛᱟᱲ ᱠᱚ ᱢᱮᱱ ᱞᱮᱭᱟ, ᱱᱚᱣᱟ ᱫᱚ ᱟᱞᱮ ᱵᱮᱠᱛᱤᱜᱚᱛ ᱞᱟᱹᱜᱤᱫ ᱫᱚ ᱵᱟᱞᱮ ᱢᱟᱜ ᱞᱮᱭᱟ, ᱟᱞᱮᱭᱟᱜ ᱡᱟᱦᱮᱨ ᱥᱟᱹᱲᱤᱢ ᱞᱟᱹᱜᱤᱫ ᱞᱮ ᱢᱟᱜ ᱞᱮᱭᱟ᱾ ᱢᱮᱱᱠᱷᱟᱱ ᱠᱩᱬᱵᱤ ᱠᱚ ᱵᱟᱝ ᱠᱚ ᱢᱟᱱᱟᱣ ᱞᱮᱱᱟ, ᱡᱟᱦᱟᱸ ᱤᱫᱤ ᱠᱟᱛᱮᱫ ᱠᱟᱛᱷᱟ ᱯᱩᱨᱟᱹ ᱛᱟᱯᱟᱢ ᱛᱩᱯᱩᱫ ᱵᱷᱳᱨ ᱥᱮᱱ ᱞᱮᱱ ᱜᱮᱭᱟ᱾ ᱤᱱᱟᱹ ᱛᱟᱭᱚᱢ ᱯᱷᱚᱨᱮᱥᱴ ᱵᱟᱞᱟ ᱠᱚ ᱦᱮᱡ ᱮᱱᱟ᱾ ᱯᱷᱚᱨᱮᱥᱴ ᱵᱟᱞᱟ ᱠᱚ ᱦᱮᱡ ᱮᱱ ᱛᱟᱭᱚᱢ ᱩᱱᱠᱤᱱ ᱵᱟᱨ ᱦᱚᱲ ᱠᱚ ᱟᱲᱟᱜ ᱞᱮᱫ ᱠᱤᱱᱟ ᱠᱩᱬᱵᱤ ᱠᱚ᱾ ᱚᱱᱟ ᱡᱟᱦᱮᱨ ᱜᱟᱲ ᱤᱫᱤ ᱠᱟᱛᱮ᱾ ᱦᱳᱭ, 25 ᱛᱟᱹᱨᱤᱠᱷ ᱫᱚ ᱱᱚᱣᱟ ᱟᱵᱚ ᱥᱟᱱᱛᱟᱲ ᱥᱚᱢᱟᱡᱽ ᱨᱮᱢᱟ ᱢᱮᱱᱟᱜ ᱜᱮᱭᱟ, ᱢᱟᱲᱟᱝ ᱠᱷᱚᱱᱟᱜ ᱵᱟᱦᱟ ᱢᱟ ᱢᱩᱞᱩᱜ 5 ᱢᱟᱦᱟ ᱨᱮᱜᱮ ᱠᱚ ᱵᱟᱦᱟᱜᱼᱟ᱾ ᱮᱱᱠᱷᱟᱱ ᱟᱞᱮ ᱫᱚ 26 ᱛᱟᱹᱨᱤᱠᱷ ᱦᱩᱱᱟᱹᱝ ᱵᱟᱦᱟ ᱫᱚ, ᱮᱱᱠᱷᱟᱱ 25 ᱛᱟᱹᱨᱤᱠᱷ ᱢᱟ ᱵᱚᱸᱜᱟ ᱠᱚᱵᱚ ᱩᱢ ᱱᱟᱲᱠᱟ ᱠᱚᱣᱟ ᱟᱨ ᱥᱟᱨᱟ ᱡᱟᱦᱮᱨ ᱥᱟᱹᱲᱤᱢ ᱠᱚᱵᱚ ᱫᱟᱞᱚᱵᱟ᱾ ᱚᱱᱟ ᱱᱚᱣᱟ ᱠᱷᱟᱹᱛᱤᱨ ᱛᱮ ᱟᱞᱮ ᱨᱮᱱ ᱠᱚᱲᱟ ᱠᱚᱦᱚᱸ ᱟᱨ ᱡᱮᱛᱮ ᱜᱮᱞᱮ ᱪᱟᱞᱟᱣ ᱞᱮᱱᱟ ᱡᱟᱦᱮᱨ ᱥᱟᱹᱲᱤᱢ ᱫᱟᱞᱚᱵ᱾ ᱤᱱᱟᱹ ᱚᱠᱛᱚ ᱨᱮ ᱚᱱᱟ ᱟᱞᱮ ᱱᱟᱦᱟᱜ ᱥᱩᱨ ᱥᱩᱯᱩᱨ ᱨᱮᱱ ᱩᱲᱤᱭᱟᱹ ᱪᱷᱟᱹᱛᱤᱠ ᱠᱚ, ᱠᱩᱬᱵᱤ ᱠᱚ, ᱯᱮᱬᱮ ᱠᱚ ᱟᱨ ᱠᱟᱢᱟᱨ ᱠᱚ, ᱩᱱᱠᱩ ᱠᱚ ᱥᱮᱴᱮᱨᱮᱱᱟ ᱚᱱᱟ ᱚᱠᱛᱚ ᱨᱮ᱾ ᱮᱱᱠᱷᱟᱱ ᱠᱚ ᱢᱮᱛᱟ ᱞᱮ ᱠᱟᱱᱟ, ᱟᱨ ᱱᱚᱣᱟ ᱫᱚ ᱟᱞᱚᱯᱮ ᱢᱟᱜᱟ, ᱟᱨ ᱡᱟᱦᱮᱨ ᱨᱮᱦᱚᱸ ᱵᱟᱞᱮ ᱵᱚᱸᱜᱟ ᱦᱚᱪᱚ ᱟᱯᱮᱭᱟ, ᱱᱚᱣᱟ ᱡᱟᱦᱮᱨ ᱠᱚ ᱛᱟᱯᱮ ᱫᱚ ᱤᱫᱤ ᱯᱮ, ᱚᱱᱠᱟ ᱱᱚᱝᱠᱟ ᱢᱮᱱᱛᱮ ᱠᱚ ᱫᱷᱚᱢᱚᱠ ᱠᱚ ᱮᱢᱟᱜ ᱞᱮᱭᱟ᱾ ᱟᱨ ᱵᱟᱨ ᱦᱚᱲ ᱛᱟᱞᱮ ᱠᱚ, ᱱᱟᱭᱠᱮ ᱵᱟᱵᱟ ᱟᱨ ᱱᱟᱦᱟᱜ ᱫᱟᱜ ᱜᱚᱜᱤᱡ ᱱᱟᱦᱟᱜ ᱟᱵᱚ ᱡᱟᱦᱟᱸ ᱵᱚ ᱢᱮᱱᱟ, ᱟᱨ ᱠᱩᱰᱟᱹᱢ ᱱᱟᱭᱠᱮ, ᱩᱱᱠᱤᱱ ᱫᱚᱠᱚ ᱤᱫᱤ ᱠᱮᱫ ᱠᱤᱱᱟ᱾ ᱚᱱᱟ ᱫᱚᱥᱟᱨ ᱦᱤᱞᱳᱜ, ᱡᱟᱦᱟᱸ ᱫᱚ 26 ᱛᱟᱹᱨᱤᱠᱷ ᱦᱤᱞᱳᱜ, ᱥᱟᱱᱛᱟᱲ ᱠᱚ, ᱪᱤᱞᱤᱠ ᱫᱷᱚᱨᱟ ᱨᱮᱱ ᱥᱟᱱᱛᱟᱲ ᱠᱚ ᱛᱷᱟᱱᱟ ᱛᱮᱠᱚ ᱦᱮᱡ ᱮᱱᱟ ᱟᱨ ᱢᱤᱫᱴᱟᱝ FIR ᱠᱚ ᱮᱢ ᱠᱮᱜᱼᱟ ᱫᱚ ᱟᱞᱮᱭᱟᱜ ᱵᱚᱸᱜᱟ ᱵᱩᱨᱩ ᱪᱮᱛᱟᱱ ᱨᱮ ᱱᱩᱠᱩ ᱟᱜᱷᱟᱛ ᱠᱚ ᱟᱹᱜᱩᱭᱮᱫᱼᱟ ᱢᱮᱱᱛᱮ᱾ ᱤᱱᱟᱹ ᱛᱟᱭᱚᱢ ᱠᱩᱬᱵᱤ ᱠᱚᱦᱚᱸ ᱛᱷᱟᱱᱟ ᱛᱮᱠᱚ ᱦᱮᱡ ᱮᱱᱟ ᱟᱨ ᱟᱠᱚ ᱩᱞᱴᱟᱹ ᱚᱵᱷᱤᱡᱳᱜᱽ ᱠᱚ ᱮᱢ ᱠᱮᱜᱼᱟ ᱫᱚ ᱟᱞᱮᱭᱟᱜ ᱵᱩᱨᱩ ᱠᱷᱚᱱ ᱱᱩᱠᱩ ᱤᱞᱤᱜᱟᱞ ᱟᱹᱰᱤᱜᱟᱱ ᱫᱟᱨᱮ ᱠᱚ ᱢᱟᱜ ᱟᱠᱟᱫᱼᱟ ᱢᱮᱱᱛᱮ᱾ ᱢᱮᱱᱠᱷᱟᱱ ᱡᱟᱦᱟᱸ ᱮᱲᱮ ᱠᱟᱛᱷᱟ ᱠᱚ, ᱢᱮᱱᱠᱷᱟᱱ ᱱᱚᱰᱮ ᱞᱟᱹᱭ ᱜᱟᱱᱚᱜᱼᱟ, ᱦᱟᱡᱟᱨ ᱦᱟᱡᱟᱨ ᱥᱚᱝᱠᱷᱭᱟ ᱨᱮ ᱫᱟᱨᱮ ᱠᱚ ᱢᱟᱜᱮᱜᱼᱟ ᱨᱚᱛᱷᱚ ᱡᱟᱛᱨᱟ ᱨᱮ, ᱢᱮᱱᱠᱷᱟᱱ ᱩᱱᱠᱩ ᱞᱟᱹᱜᱤᱫ ᱫᱚ ᱟᱭᱤᱱ ᱠᱟᱹᱱᱩᱱ ᱵᱤᱞᱠᱩᱞ ᱪᱮᱫ ᱦᱚᱸ ᱵᱟᱹᱱᱩᱜᱼᱟ᱾ ᱡᱚᱝᱜᱚᱞ ᱠᱚᱢᱤᱴᱤ ᱦᱚᱸ ᱵᱟᱭ ᱢᱮᱱᱟ, ᱪᱮ ᱯᱷᱚᱨᱮᱥᱴ ᱜᱟᱨᱰ ᱦᱚᱸ ᱵᱟᱠᱚ ᱢᱮᱱᱟ, ᱪᱮ ᱯᱷᱚᱨᱮᱥᱴ ᱵᱟᱞᱟ ᱦᱚᱸ ᱪᱮᱫ ᱦᱚᱸ ᱵᱟᱠᱚ ᱢᱮᱱᱟ᱾ ᱢᱮᱱᱠᱷᱟᱱ ᱡᱟᱦᱮᱨ ᱜᱟᱲ ᱞᱟᱹᱜᱤᱫ ᱯᱮᱭᱟ ᱯᱩᱱᱭᱟ ᱫᱟᱨᱮ ᱠᱚ ᱢᱟᱜ ᱠᱮᱜᱼᱟ, ᱟᱫᱚ ᱱᱚᱣᱟ ᱞᱟᱹᱜᱤᱫ ᱩᱱᱠᱩ ᱤᱞᱤᱜᱟᱞ ᱯᱮ ᱢᱟᱜ ᱠᱮᱜᱼᱟ ᱢᱮᱱ ᱠᱟᱛᱮ ᱱᱟᱭᱠᱮ ᱟᱨ ᱠᱩᱰᱟᱹᱢ ᱱᱟᱭᱠᱮ 12 ᱜᱷᱚᱱᱴᱟ ᱠᱚ ᱟᱠᱚᱴ ᱫᱚᱦᱚ ᱠᱮᱫ ᱠᱤᱱᱟ᱾ ᱠᱩᱬᱵᱤ ᱠᱚ ᱟᱨᱦᱚᱸ ᱱᱚᱣᱟ ᱠᱚ ᱢᱮᱱ ᱞᱮᱜᱼᱟ, ᱟᱠᱚ ᱛᱷᱟᱱᱟ ᱨᱮ ᱦᱮᱡ ᱠᱟᱛᱮ ᱩᱞᱴᱟᱹ ᱚᱵᱷᱤᱡᱳᱜᱽ ᱠᱚ ᱮᱢ ᱞᱮᱜᱼᱟ ᱫᱚ ᱱᱩᱠᱩ ᱤᱞᱤᱜᱟᱞ ᱫᱟᱨᱮ ᱠᱚ ᱢᱟᱜ ᱞᱮᱜᱼᱟ᱾ ᱢᱮᱱᱠᱷᱟᱱ ᱛᱷᱟᱱᱟ ᱵᱟᱞᱟ ᱚᱸᱰᱮ ᱟᱯᱚᱥ ᱵᱩᱡᱷᱟᱹ ᱢᱚᱲᱟ ᱠᱟᱛᱮ ᱱᱩᱠᱩᱭ ᱵᱷᱮᱡᱟ ᱨᱩᱣᱟᱹᱲ ᱠᱮᱫ ᱠᱚᱣᱟ ᱫᱚ ᱟᱯᱮᱭᱟᱜ ᱵᱚᱸᱜᱟ ᱵᱩᱨᱩ ᱨᱮ ᱵᱟᱫᱷᱟ ᱵᱤᱜᱷᱱᱚ ᱠᱩᱬᱵᱤ ᱠᱚ ᱵᱟᱝ ᱠᱚ ᱟᱹᱜᱩᱭᱟ ᱢᱮᱱᱛᱮ᱾ ᱢᱮᱱᱠᱷᱟᱱ ᱡᱟᱦᱟᱸ ᱛᱤᱱᱨᱮ ᱪᱤᱞᱤᱠ ᱫᱷᱚᱨᱟ ᱨᱤᱱ ᱦᱚᱲ ᱠᱚ ᱛᱷᱟᱱᱟ ᱨᱮᱠᱚ ᱛᱟᱦᱮᱸ ᱠᱟᱱᱟ, ᱩᱱ ᱚᱠᱛᱚ ᱨᱮ ᱢᱚᱣᱠᱟ ᱧᱮᱞ ᱠᱟᱛᱮ ᱠᱩᱬᱵᱤ ᱠᱚ ᱡᱟᱦᱮᱨ ᱜᱟᱲ ᱨᱮ ᱵᱚᱞᱚ ᱠᱟᱛᱮ ᱵᱚᱸᱜᱟ ᱵᱩᱨᱩ ᱠᱚᱠᱚ ᱴᱟᱰᱮ ᱜᱤᱰᱤ ᱠᱟᱫ ᱠᱚᱣᱟ ᱟᱨ ᱡᱟᱦᱟᱸ ᱥᱟᱹᱲᱤᱢ ᱛᱟᱦᱮᱸ ᱠᱟᱱᱟ, ᱢᱟᱨᱮ ᱥᱟᱹᱲᱤᱢ ᱛᱟᱦᱮᱸ ᱠᱟᱱᱟ, ᱚᱱᱟ ᱠᱚᱠᱚ ᱪᱷᱤᱱ ᱪᱷᱚᱛᱚᱨ ᱠᱟᱫᱟ᱾ ᱟᱨ ᱡᱟᱦᱟᱸ ᱫᱟᱨᱮ ᱵᱩᱴᱟᱹ ᱨᱮᱵᱚ ᱵᱚᱸᱜᱟᱭᱮᱜᱼᱟ, ᱚᱱᱟ ᱫᱟᱨᱮ ᱦᱚᱸᱠᱚ ᱢᱟᱜ ᱠᱷᱟᱵᱽᱨᱟ ᱠᱷᱩᱵᱽᱨᱩ ᱠᱟᱫᱟ᱾ ᱢᱮᱱ ᱜᱟᱱᱚᱜᱼᱟ, ᱡᱟᱦᱟᱸ ᱡᱟᱦᱮᱨ ᱜᱟᱲ ᱛᱟᱦᱮᱸ ᱠᱟᱱᱟ, ᱚᱱᱟ ᱡᱟᱦᱮᱨ ᱜᱟᱲ ᱯᱩᱨᱟᱹ ᱠᱚ ᱪᱷᱤᱱ ᱪᱷᱚᱛᱚᱨ ᱩᱛᱟᱹᱨ ᱠᱟᱫᱟ᱾ ᱢᱮᱱᱠᱷᱟᱱ ᱚᱸᱰᱮ ᱱᱟᱢᱩ ᱱᱤᱥᱟᱱ ᱜᱮ ᱵᱟᱹᱱᱩᱜᱼᱟ, ᱟᱫᱚ ᱡᱟᱦᱮᱨ ᱜᱟᱲ ᱠᱟᱱᱟ ᱢᱮᱱᱛᱮ᱾ 26 ᱛᱟᱹᱨᱤᱠᱷ ᱦᱤᱞᱳᱜ ᱫᱚ ᱱᱚᱣᱟ ᱞᱮ ᱮᱢ ᱞᱮᱜᱼᱟ ᱡᱮ ᱟᱞᱮ ᱥᱟᱞᱟᱜ ᱠᱩᱬᱵᱤ ᱠᱚ ᱛᱟᱯᱟᱢ ᱠᱟᱱᱟ ᱠᱚ, ᱛᱩᱯᱩᱫ ᱠᱟᱱᱟ ᱠᱚ ᱢᱮᱱᱛᱮ ᱞᱮ ᱮᱢ ᱞᱮᱜᱼᱟ᱾ ᱟᱞᱮᱭᱟᱜ ᱵᱚᱸᱜᱟ ᱵᱩᱨᱩ ᱨᱮ ᱵᱟᱫᱷᱟ ᱵᱤᱜᱷᱱᱚ ᱠᱚ ᱥᱨᱤᱥᱴᱤᱭᱮᱜᱼᱟ ᱢᱮᱱᱛᱮ ᱚᱱᱟ ᱞᱮ ᱮᱢ ᱞᱮᱫ ᱛᱟᱦᱮᱸᱫ᱾ ᱟᱨ ᱚᱱᱟ ᱛᱷᱟᱱᱟ ᱵᱟᱞᱟ ᱞᱮ ᱮᱢᱟ ᱦᱟᱫᱮᱭᱟ᱾ ᱮᱢ ᱯᱚᱨᱮ ᱛᱷᱟᱱᱟ ᱵᱟᱞᱟᱭ ᱢᱮᱱ ᱠᱮᱜᱼᱟ, "ᱴᱷᱤᱠ ᱜᱮᱭᱟ, ᱛᱚᱵᱮ ᱟᱯᱮᱭᱟᱜ ᱵᱚᱸᱜᱟ ᱵᱩᱨᱩ ᱨᱮ ᱱᱩᱠᱩ ᱦᱚᱸ ᱵᱟᱫᱷᱟ ᱵᱟᱠᱚ ᱥᱨᱤᱥᱴᱤᱭᱟ ᱟᱨ ᱟᱯᱮ ᱫᱚ ᱱᱟᱯᱟᱭ ᱛᱮ ᱥᱩᱨᱩᱠᱷᱩᱨᱩ ᱛᱮ ᱵᱚᱸᱜᱟ ᱵᱩᱨᱩᱭ ᱯᱮ᱾" ᱤᱱᱟᱹ ᱦᱤᱞᱳᱜ 26 ᱛᱟᱹᱨᱤᱠᱷ ᱦᱤᱞᱳᱜ ᱫᱚ ᱚᱱᱠᱟ ᱜᱮ ᱱᱟᱯᱟᱭ ᱵᱮᱥ ᱵᱩᱡᱷᱟᱹᱣ ᱢᱚᱱᱮᱛᱮ ᱟᱞᱮ ᱫᱚᱠᱚ ᱵᱷᱮᱡᱟ ᱨᱩᱣᱟᱹᱲ ᱠᱟᱜ ᱞᱮᱭᱟ᱾ ᱵᱷᱮᱡᱟ ᱨᱩᱣᱟᱹᱲ ᱠᱟᱛᱮ ᱡᱚᱠᱷᱚᱱ ᱟᱞᱮ ᱟᱹᱭᱩᱵ ᱞᱮ ᱥᱮᱴᱮᱨᱮᱱᱟ, ᱟᱹᱭᱩᱵ ᱥᱮᱴᱮᱨ ᱠᱟᱛᱮ ᱛᱟᱭᱚᱢ ᱚᱲᱟᱜ ᱨᱮᱫᱚ ᱠᱚ ᱞᱟᱹᱭ ᱟᱞᱮ ᱠᱟᱱᱟ, "ᱵᱟᱝᱟ, ᱟᱵᱚᱣᱟᱜ ᱡᱟᱦᱮᱨ ᱜᱟᱲ ᱫᱚᱠᱚ ᱪᱟᱯᱟᱫ ᱜᱤᱰᱤ ᱟᱠᱟᱫᱼᱟ, ᱚᱨ ᱛᱩᱫ ᱠᱟᱛᱮ ᱥᱟᱹᱲᱤᱢ ᱠᱚᱠᱚ ᱪᱟᱯᱟᱫ ᱜᱤᱰᱤ ᱟᱠᱟᱫᱼᱟ ᱟᱨ ᱵᱚᱸᱜᱟ ᱛᱷᱟᱯᱚᱱ ᱫᱷᱤᱨᱤ ᱠᱚᱦᱚᱸ ᱠᱚ ᱞᱮᱣᱫᱟ ᱪᱟᱯᱟᱫ ᱜᱤᱰᱤ ᱟᱠᱟᱫᱼᱟ" ᱢᱮᱱᱛᱮ᱾ ᱤᱱᱟᱹ ᱛᱟᱭᱚᱢ ᱛᱮᱦᱮᱧ 27 ᱛᱟᱹᱨᱤᱠᱷ ᱟᱨᱦᱚᱸ ᱪᱤᱞᱤᱠᱫᱷᱚᱨᱟ ᱨᱮᱱ ᱥᱟᱱᱛᱟᱲ ᱠᱚ ᱦᱚᱨᱤᱪᱚᱱᱫᱚᱱᱯᱩᱨ ᱛᱷᱟᱱᱟ ᱟᱨᱦᱚᱸ FIR ᱮᱢ ᱠᱚ ᱦᱮᱡ ᱮᱱᱟ, ᱫᱚ ᱟᱞᱮᱭᱟᱜ ᱡᱟᱦᱮᱨ ᱜᱟᱲ ᱠᱚ ᱪᱷᱤᱱ ᱪᱷᱚᱛᱚᱨ ᱠᱮᱜᱼᱟ ᱢᱮᱱᱛᱮ᱾ ᱢᱮᱱᱠᱷᱟᱱ ᱛᱷᱟᱱᱟ ᱵᱟᱞᱟ ᱪᱮᱫ ᱦᱚᱸ ᱠᱟᱨᱡᱟᱱᱩᱥᱴᱷᱟᱱ ᱵᱟᱭ ᱤᱫᱤ ᱞᱮᱜᱼᱟ ᱟᱨ ᱮ ᱞᱟᱹᱭ ᱠᱮᱜᱼᱟ ᱫᱚ ᱵᱟᱨᱥᱤᱧ ᱴᱟᱭᱤᱢ ᱤᱢᱟᱹᱧ ᱯᱮ, ᱵᱟᱨᱥᱤᱧ ᱯᱚᱨᱮ ᱟᱯᱮᱭᱟᱜ ᱠᱟᱛᱷᱟᱧ ᱵᱤᱪᱟᱹᱨᱟ ᱢᱮᱱᱛᱮ ᱞᱟᱹᱭ ᱠᱮᱜᱼᱟᱭ᱾ ᱛᱮᱦᱮᱧ ᱞᱮ ᱦᱮᱡ ᱟᱠᱟᱱᱟ ᱱᱟᱦᱟᱜ, ᱛᱮᱦᱮᱧ 27 ᱛᱟᱹᱨᱤᱠᱷ, ᱚᱱᱟ ᱠᱚᱜᱮ ᱪᱟᱯᱟᱫ ᱜᱤᱰᱤ ᱟᱠᱟᱫ ᱠᱚ ᱢᱮᱱᱛᱮ ᱚᱱᱟ FIR ᱮᱢᱚᱜ ᱞᱮ ᱦᱮᱡ ᱟᱠᱟᱱᱟ᱾ ᱟᱨ ᱱᱤᱛᱚᱜ ᱫᱚ ᱱᱟᱦᱟᱜ ᱯᱩᱞᱤᱥ ᱪᱮᱛᱟᱱ ᱨᱮ ᱵᱷᱚᱨᱥᱟ ᱞᱮ ᱫᱚᱦᱚ ᱟᱠᱟᱫᱼᱟ, ᱪᱮᱫ ᱟᱠᱥᱚᱱ ᱠᱚ ᱤᱫᱤᱭᱟ, ᱪᱮᱫ ᱟᱠᱥᱚᱱ᱾ ᱟᱪᱪᱷᱟ, ᱪᱮᱫ ᱯᱮ ᱢᱮᱱ ᱦᱚᱪᱚᱭᱟ, ᱩᱱᱠᱩ ᱦᱚᱲ ᱠᱚ ᱟᱨᱮᱥᱴᱚᱜ ᱢᱟ ᱥᱮ ᱪᱮᱫ? ᱟᱞᱮᱭᱟᱜ ᱢᱮᱱ ᱫᱚᱞᱮ ᱢᱮᱱᱮᱫᱼᱟ, ᱡᱟᱦᱟᱸ ᱛᱤᱱᱟᱹᱜ ᱜᱮᱠᱚ ᱟᱞᱮᱭᱟᱜ ᱡᱟᱦᱮᱨ ᱜᱟᱲ ᱠᱚ ᱞᱮᱣᱫᱟ ᱟᱠᱟᱫ ᱠᱚ, ᱪᱟᱯᱟᱫ ᱟᱠᱟᱫ ᱠᱚ, ᱡᱟᱦᱟᱸ ᱛᱤᱱᱟᱹᱜ ᱜᱮ ᱟᱠᱚ ᱟᱞᱮ ᱵᱤᱨᱳᱫᱷ ᱨᱮᱠᱚ ᱞᱟᱜᱟᱜ ᱠᱟᱱᱟ, ᱩᱱᱠᱩ ᱫᱚ ᱡᱚᱛᱚ ᱦᱚᱲ ᱜᱮᱠᱚ ᱟᱨᱮᱥᱴ ᱠᱚᱢᱟ ᱢᱮᱱᱛᱮ ᱟᱞᱮᱭᱟᱜ ᱟᱸᱥ ᱫᱚ ᱛᱟᱞᱮ ᱱᱤᱱᱟᱹᱜ᱾ ᱢᱟᱥᱮ ᱟᱢᱟᱜ ᱩᱯᱨᱩᱢ ᱢᱟᱲᱟᱝ ᱮᱢᱚᱜ ᱢᱮ᱾ ᱥᱟᱱᱟᱢ ᱠᱚᱜᱮ ᱡᱚᱦᱟᱨ᱾ ᱟᱹᱞᱤᱧ ᱜᱮ ᱜᱚᱬᱮᱥᱚᱨ ᱢᱟᱱᱰᱤ ᱟᱨ ᱟᱹᱛᱩ ᱫᱤᱥᱚᱢ ᱫᱚ ᱦᱩᱭᱩᱜ ᱠᱟᱱᱟ ᱪᱤᱞᱠᱤᱫᱷᱚᱨᱟ᱾ ᱛᱮᱦᱮᱧ ᱛᱷᱟᱱᱟ ᱵᱟᱞᱟ ᱪᱮᱫ ᱮ ᱢᱮᱛᱟᱫ ᱯᱮᱭᱟ? ᱛᱮᱦᱮᱧ ᱛᱷᱟᱱᱟ ᱵᱟᱞᱟ, ᱟᱞᱮ ᱦᱮᱡ ᱞᱮᱱ ᱛᱟᱦᱮᱸᱞᱮ ᱠᱮᱥ ᱟᱹᱜᱩ ᱠᱟᱛᱮᱱ, ᱛᱚᱵᱮ ᱛᱷᱟᱱᱟ ᱵᱟᱞᱟ ᱱᱤᱱᱟᱹᱜ ᱠᱚ ᱢᱮᱛᱟᱫ ᱞᱮᱭᱟ, ᱡᱟᱭᱜᱟ ᱡᱮᱦᱮᱛᱩ ᱵᱟᱭ ᱪᱤᱱᱦᱟᱹᱴ ᱟᱠᱟᱱᱟ, ᱚᱱᱟ ᱦᱤᱥᱟᱹᱵ ᱛᱮ ᱟᱞᱮ ᱪᱮᱫ ᱵᱟᱞᱮ ᱟᱠᱥᱚᱱ ᱤᱫᱤ ᱫᱟᱲᱮᱭᱟᱜ ᱠᱟᱱᱟ᱾ ᱟᱨ ᱡᱟᱭᱜᱟ ᱪᱤᱱᱦᱟᱹᱴ ᱯᱚᱨᱮ ᱟᱞᱮ ᱡᱟᱦᱟᱱᱟᱜ ᱟᱠᱥᱚᱱ ᱜᱮ ᱤᱫᱤ ᱠᱟᱛᱷᱟ ᱞᱮ ᱤᱫᱤᱭᱟ, ᱤᱱᱟᱹᱜ ᱜᱮ ᱱᱟᱦᱟᱜ ᱛᱮᱦᱮᱧ ᱫᱚᱠᱚ ᱢᱮᱱ ᱟᱠᱟᱫ ᱞᱮᱭᱟ᱾ ᱟᱨ 2 ᱫᱤᱱ ᱴᱟᱭᱤᱢ ᱠᱚ ᱮᱢ ᱟᱠᱟᱫ ᱞᱮᱭᱟ᱾ ᱟᱪᱪᱷᱟ, ᱵᱚᱸᱜᱟ ᱵᱩᱨᱩ ᱪᱟᱯᱟᱫ ᱜᱤᱰᱤ ᱤᱫᱤ ᱠᱟᱛᱮ ᱪᱮᱫ ᱮ ᱢᱮᱱ ᱠᱮᱭᱟ? ᱵᱚᱸᱜᱟ ᱵᱩᱨᱩ ᱪᱟᱯᱟᱫ ᱜᱤᱰᱤ ᱤᱫᱤ ᱠᱟᱛᱮ ᱫᱚ ᱚᱱᱟ ᱱᱤᱛᱚᱜ ᱫᱚ ᱚᱱᱠᱟ ᱫᱚ ᱵᱟᱹᱠᱤᱱ ᱢᱮᱱ ᱟᱠᱟᱫᱼᱟ ᱪᱮᱫ ᱦᱚᱸ, ᱡᱮᱦᱮᱛᱩ ᱡᱟᱭᱜᱟ ᱵᱟᱝ ᱪᱤᱱᱦᱟᱹᱴ ᱟᱠᱟᱱᱟ, ᱚᱱᱟ ᱜᱮᱠᱤᱱ ᱢᱮᱱᱮᱫᱼᱟ, ᱡᱟᱭᱜᱟ ᱵᱟᱝ ᱪᱤᱱᱦᱟᱹᱴ ᱟᱠᱟᱱᱟ᱾ ᱟᱨ ᱚᱱᱟᱛᱮ ᱱᱤᱛᱚᱜ ᱫᱚ ᱱᱚᱣᱟ ᱫᱚ ᱟᱠᱥᱚᱱ ᱫᱚ ᱵᱟᱞᱮ ᱤᱫᱤᱭᱟ᱾ ᱡᱩᱫᱤ ᱚᱱᱟ ᱡᱟᱭᱜᱟ ᱟᱯᱮᱭᱟᱜ ᱠᱟᱱᱟ, ᱤᱱᱟᱹ ᱚᱱᱟ ᱫᱚ ᱥᱮᱠᱮᱱᱰᱟᱨᱤ ᱠᱮᱥ, ᱟᱞᱮ ᱡᱟᱦᱟᱱᱟᱜ ᱜᱮ ᱟᱠᱥᱚᱱ ᱞᱮ ᱦᱟᱛᱟᱣᱟ ᱢᱮᱱᱛᱮ ᱠᱚ ᱢᱮᱛᱟᱫ ᱞᱮᱭᱟ᱾ ᱱᱚᱣᱟ ᱤᱫᱤ ᱠᱟᱛᱮ ᱫᱚ ᱢᱟᱲᱟᱝ ᱥᱮᱱ ᱟᱞᱮ ᱪᱤᱞᱠᱤᱫᱷᱚᱨ ᱜᱨᱟᱢ ᱨᱤᱱᱤᱡ ᱢᱟᱹᱡᱷᱤ ᱵᱟᱵᱟ, ᱯᱤᱲ ᱯᱟᱨᱜᱟᱱᱟ ᱢᱟᱹᱡᱷᱤ ᱵᱟᱵᱟᱭ ᱪᱤᱴᱷᱤ ᱥᱟᱠᱟᱢᱮ ᱮᱢ ᱟᱠᱟᱫ ᱠᱤᱱᱟ᱾ ᱛᱚᱵᱮ ᱚᱱᱟ ᱤᱫᱤ ᱠᱟᱛᱮ ᱱᱟᱦᱟᱜ ᱟᱵᱚ ᱢᱟᱹᱡᱷᱤ ᱠᱚ ᱦᱟᱱᱟ ᱱᱟᱣᱟ ᱴᱚᱞᱟ ᱨᱮᱱ ᱤᱫᱤ ᱠᱟᱛᱮ ᱢᱤᱫ ᱫᱩᱯᱲᱩᱵ ᱱᱟᱦᱟᱜ ᱦᱩᱭᱩᱜᱼᱟ ᱢᱮᱱᱛᱮ ᱱᱚᱝᱠᱟ ᱢᱮᱱ ᱦᱚᱪᱚ ᱟᱠᱟᱫᱼᱟᱭ᱾ ᱚᱸᱰᱮ ᱡᱟᱦᱟᱸᱭ ᱠᱩᱬᱵᱤ ᱢᱮᱱᱟᱜ ᱠᱚᱣᱟ, ᱩᱱᱠᱩ ᱠᱩᱬᱵᱤ ᱫᱚ ᱪᱤᱞᱤᱠᱫᱷᱚᱨᱟ ᱟᱹᱛᱩ ᱨᱮᱱ ᱫᱚᱠᱚ ᱵᱟᱝ ᱠᱟᱱᱟ, ᱚᱱᱟ ᱥᱩᱨ ᱟᱹᱛᱩ ᱨᱮᱱ ᱠᱟᱱᱟ ᱠᱚ᱾ ᱟᱠᱚᱣᱟᱜ ᱢᱮᱱ ᱫᱚ ᱱᱚᱣᱟ ᱵᱩᱨᱩ ᱫᱚ ᱟᱞᱮᱭᱟᱜ ᱠᱟᱱᱟ ᱢᱮᱱᱛᱮ᱾ ᱢᱮᱱᱠᱷᱟᱱ ᱪᱤᱞᱤᱠᱫᱷᱚᱨᱟ ᱨᱮᱱ ᱢᱤᱫ ᱫᱮᱦᱩᱨᱤ ᱦᱟᱲᱟᱢ ᱥᱟᱞᱟᱜ ᱵᱚᱱ ᱨᱚᱯᱚᱲᱮᱱᱟ᱾ ᱫᱮᱦᱩᱨᱤ ᱦᱟᱲᱟᱢᱮ ᱢᱮᱱ ᱠᱮᱜᱼᱟ ᱫᱚ ᱥᱮᱫᱟᱭ ᱨᱮᱜᱮ ᱟᱞᱮ ᱫᱚ ᱚᱱᱟ ᱵᱩᱨᱩ ᱦᱟᱱᱟ ᱯᱟᱥᱴᱟ ᱫᱚ ᱠᱩᱬᱵᱤ ᱠᱚ, ᱵᱩᱨᱩ ᱱᱚᱣᱟ ᱯᱟᱥᱴᱟ ᱫᱚ ᱪᱤᱞᱤᱠᱫᱷᱚᱨᱟ ᱨᱮᱱ ᱦᱚᱲ ᱠᱚ, ᱚᱱᱠᱟ ᱠᱚ ᱦᱟᱹᱴᱤᱧ ᱞᱮᱭᱟ᱾ ᱢᱮᱱᱠᱷᱟᱱ ᱠᱩᱬᱵᱤ ᱠᱚ ᱱᱩᱠᱩ ᱵᱟᱹᱭ ᱵᱟᱹᱭ ᱛᱮ ᱱᱚᱣᱟ ᱵᱩᱨᱩ ᱱᱚᱣᱟ ᱫᱷᱟᱨᱮ ᱦᱚᱸ ᱠᱚᱵᱽᱡᱟ ᱥᱟᱱᱟ ᱟᱠᱟᱫ ᱠᱚᱣᱟ᱾ ᱟᱨ ᱱᱚᱣᱟ ᱠᱚᱵᱽᱡᱟ ᱞᱟᱹᱜᱤᱫ 20 ᱵᱚᱨᱥᱚ ᱢᱟᱲᱟᱝ ᱨᱮ ᱱᱩᱠᱩᱣᱟᱜ ᱡᱟᱦᱮᱨ ᱜᱟᱲ, ᱱᱚᱣᱟ ᱡᱟᱦᱮᱨ ᱜᱟᱲ ᱜᱮᱠᱚ ᱨᱟᱯᱟᱜ ᱛᱚᱨᱚᱡ ᱞᱮᱭᱟ, ᱡᱟᱦᱟᱸ ᱫᱚ ᱱᱩᱠᱩ ᱠᱩᱬᱵᱤ ᱜᱮ 20 ᱵᱚᱨᱥᱚ ᱢᱟᱲᱟᱝ ᱨᱮ ᱱᱚᱣᱟ ᱡᱟᱦᱮᱨ ᱜᱟᱲ ᱜᱮᱠᱚ ᱨᱟᱯᱟᱜ ᱛᱚᱨᱚᱡ ᱞᱮᱜᱼᱟ, ᱡᱟᱦᱟᱸ ᱨᱮᱱᱟᱜ ᱢᱤᱫ ᱯᱷᱳᱴᱳ ᱥᱠᱨᱤᱱ ᱨᱮᱯᱮ ᱧᱮᱞ ᱫᱟᱲᱮᱭᱟᱜ ᱠᱟᱱ ᱜᱮᱭᱟ᱾ ᱤᱭᱟᱹ ᱫᱚ ᱚᱱᱠᱟ ᱫᱚ ᱵᱟᱭ ᱦᱩᱭ ᱞᱮᱱᱟ᱾ ᱢᱟᱲᱟᱝ 20 ᱵᱚᱨᱥᱚ ᱢᱟᱲᱟᱝ ᱨᱮ ᱢᱤᱫ ᱫᱷᱟᱣ ᱚᱱᱠᱟ ᱦᱩᱭ ᱞᱮᱱ ᱛᱟᱦᱮᱸᱫ, ᱡᱟᱦᱮᱨ ᱜᱟᱲ ᱠᱚ ᱛᱟᱞᱮ ᱠᱚ ᱨᱟᱯᱟᱜ ᱞᱮᱜᱼᱟ᱾ ᱚᱱᱟ ᱯᱚᱨᱮ ᱩᱱ ᱡᱚᱦᱚᱜ ᱦᱚᱸ ᱠᱮᱥ ᱢᱮᱥ ᱦᱩᱭ ᱞᱮᱱᱟ, ᱠᱳᱨᱴ ᱨᱮ ᱵᱤᱪᱟᱹᱨ ᱮᱱᱟ᱾ ᱵᱤᱪᱟᱹᱨ ᱯᱚᱨᱮ ᱱᱚᱜᱼᱚᱭ 20 ᱵᱚᱨᱥᱚ ᱜᱟᱱ ᱦᱩᱭᱩᱜ ᱠᱟᱱᱟ, ᱵᱚᱸᱜᱟ ᱟᱹᱜᱩ ᱠᱮᱜᱼᱟ ᱞᱮ᱾ ᱩᱱ ᱡᱚᱠᱷᱟ ᱫᱚ ᱪᱮᱫ ᱦᱚᱸ ᱵᱟᱠᱚ ᱢᱮᱱ ᱵᱟᱲᱟ ᱞᱮᱜᱼᱟ, ᱱᱚᱣᱟ ᱠᱟᱛᱷᱟ ᱠᱚ ᱵᱟᱠᱚ ᱨᱟᱠᱟᱵ ᱞᱮᱜᱼᱟ᱾ ᱱᱮᱥ ᱟᱨᱦᱚᱸ ᱚᱠᱟ ᱞᱮᱠᱟ ᱨᱮᱪᱚ ᱱᱚᱣᱟ ᱠᱟᱛᱷᱟ ᱠᱚ ᱩᱭᱦᱟᱹᱨ ᱧᱟᱢ ᱠᱮᱫ ᱛᱮ ᱱᱮᱥ ᱫᱚᱠᱚ ᱟᱨ ᱱᱟᱦᱟᱜ ᱱᱮ ᱦᱚᱞᱟ ᱜᱮ ᱱᱟᱦᱟᱜ ᱡᱟᱦᱮᱨ ᱜᱟᱲ ᱠᱚ ᱨᱟᱹᱯᱩᱫ ᱟᱠᱟᱫᱼᱟ᱾ ᱟᱨ ᱚᱱᱟ ᱵᱚᱸᱜᱟ ᱩᱢ ᱦᱤᱞᱳᱜ ᱱᱟᱦᱟᱜ, ᱤᱱᱟᱹ ᱦᱤᱞᱳᱜ ᱦᱚᱸ ᱚᱱᱠᱟ ᱜᱮ ᱩᱱᱠᱤᱱ ᱱᱟᱭᱠᱮ ᱵᱟᱵᱟ ᱛᱟᱹᱠᱤᱱ ᱠᱚᱠᱚ ᱤᱫᱤ ᱠᱮᱫ ᱠᱤᱱᱟ, ᱟᱠᱚ ᱟᱹᱛᱩ ᱨᱮᱠᱚ ᱫᱚᱦᱚ ᱠᱮᱫ ᱠᱤᱱᱟ ᱡᱚᱵᱚᱛ ᱠᱟᱛᱮ, ᱟᱨ ᱰᱤᱢᱟᱱᱰ ᱞᱮᱫ ᱞᱮᱭᱟ ᱠᱚ 22,000 ᱴᱟᱠᱟ᱾ ᱛᱚ ᱚᱱᱟ ᱜᱮ ᱱᱟᱦᱟᱜ ᱪᱮᱫ ᱞᱮᱠᱟᱭᱟᱵᱚ, ᱪᱮᱫ ᱞᱮᱠᱟ ᱫᱚ ᱵᱟᱝᱟ, ᱱᱤᱛᱚᱜ ᱢᱟ ᱛᱷᱟᱱᱟ ᱛᱮᱞᱮ ᱦᱮᱡ ᱟᱠᱟᱱᱟ᱾ ᱦᱚᱸ, ᱦᱚᱞᱟ ᱫᱚ ᱵᱚᱸᱜᱟ ᱵᱩᱨᱩ ᱠᱚ ᱡᱚᱛᱚ ᱴᱟᱺᱰᱤ ᱜᱤᱰᱤ, ᱵᱚᱸᱜᱟ ᱵᱩᱨᱩ ᱠᱚ ᱟᱨ ᱚᱱᱟ ᱡᱟᱦᱟᱱᱟᱜ ᱛᱷᱟᱯᱚᱱ ᱫᱟᱨᱮ ᱛᱟᱵᱚ, ᱡᱟᱦᱮᱨ ᱟᱭᱳ ᱟᱨ ᱢᱚᱬᱮ ᱠᱚ ᱞᱤᱴᱟᱹ ᱜᱚᱸᱥᱟᱭ ᱡᱟᱦᱟᱸ ᱛᱟᱵᱚ ᱢᱮᱱᱟᱜ ᱠᱚᱣᱟ, ᱚᱱᱟ ᱫᱟᱨᱮ ᱠᱚᱫᱚ ᱠᱚ ᱢᱟᱜ ᱦᱚᱴᱚ ᱟᱠᱟᱫᱼᱟ ᱴᱟᱸᱜᱟ ᱛᱮ, ᱴᱟᱸᱜᱟ ᱵᱩᱲᱤᱭᱟᱹ ᱛᱮᱠᱚ ᱢᱟᱜ ᱟᱠᱟᱫᱼᱟ, ᱢᱟᱜ ᱪᱤᱠᱷᱱᱟᱹ ᱩᱛᱟᱹᱨ ᱟᱠᱟᱫᱼᱟ ᱠᱚ᱾ ᱟᱪᱪᱷᱟ, ᱠᱩᱬᱵᱤ ᱫᱚ ᱪᱮᱫ ᱠᱚ ᱢᱮᱱᱮᱫᱼᱟ? ᱚᱱᱟ ᱫᱚ ᱟᱠᱚᱣᱟᱜ ᱡᱟᱭᱜᱟ ᱠᱟᱱᱟ ᱥᱮ ᱪᱮᱫ? ᱚᱱᱟ ᱫᱚ ᱱᱟᱦᱟᱜ ᱟᱠᱚ ᱫᱚᱠᱚ ᱢᱮᱱᱟ ᱟᱞᱮᱭᱟᱜ ᱡᱟᱭᱜᱟ ᱜᱮ᱾ ᱛᱚ ᱚᱱᱠᱟ ᱢᱟᱛᱚ ᱯᱷᱚᱨᱮᱥᱴᱟᱨ ᱪᱮ ᱨᱮᱧᱡᱟᱨ DF ᱠᱚᱦᱚᱸ ᱵᱟᱠᱚ ᱦᱟᱹᱴᱤᱧ ᱟᱠᱟᱫ ᱞᱮᱭᱟ᱾ ᱟᱞᱮ ᱢᱟ ᱱᱚᱜᱼᱚᱭ ᱡᱚᱝᱜᱚᱞ ᱡᱚᱢᱤ ᱯᱟᱴᱟ ᱠᱚᱦᱚᱸ ᱞᱮ ᱧᱟᱢ ᱟᱠᱟᱫ ᱜᱮᱭᱟ, ᱚᱱᱟ ᱥᱩᱨ ᱚᱱᱛᱮ, ᱚᱱᱟ ᱜᱚᱨᱟᱢ ᱨᱮᱭᱟᱜ᱾ ᱛᱚ ᱡᱚᱛᱚᱣᱟᱜ ᱜᱮᱞᱮ ᱧᱟᱢ ᱟᱠᱟᱫᱼᱟ᱾ ᱟᱫᱚ ᱱᱤᱛ ᱦᱟᱹᱨᱤᱡ ᱦᱚᱸ ᱱᱚᱜᱼᱚᱭ ᱠᱚ ᱞᱟᱹᱲᱦᱟᱹᱭ ᱠᱟᱱ ᱜᱮᱭᱟ, ᱢᱮᱱᱟ ᱠᱚ ᱱᱚᱰᱮ ᱵᱟᱵᱚ ᱫᱚᱦᱚ ᱠᱚᱣᱟ ᱥᱟᱱᱛᱟᱲ, ᱞᱟᱜᱟ ᱠᱚᱣᱟ ᱵᱚ, ᱮᱢᱟᱱ ᱠᱚᱣᱟ ᱵᱚ, ᱚᱱᱮ ᱚᱱᱠᱟ ᱱᱟᱦᱟᱜ ᱟᱫᱚ᱾ ᱢᱮᱱ ᱜᱟᱱᱚᱜᱼᱟ, ᱠᱩᱬᱵᱤ ᱠᱚ ᱱᱤᱛᱚᱜ ᱡᱳᱨᱫᱟᱨ ᱠᱚ ᱟᱱᱫᱳᱞᱚᱱᱮᱫᱼᱟ ᱫᱚ ST ᱨᱮᱠᱚ ᱥᱟᱢᱤᱞᱚᱜᱼᱟ ᱢᱮᱱᱛᱮ᱾ ᱢᱮᱱᱠᱷᱟᱱ ST ᱨᱮᱠᱚ ᱥᱟᱢᱤᱞ ᱞᱮᱱᱠᱷᱟᱱ ᱪᱮᱫ ᱦᱩᱭᱩᱜᱼᱟ ᱚᱵᱚᱥᱛᱟ, ᱱᱚᱰᱮ ᱠᱷᱚᱱ ᱯᱮ ᱵᱩᱡᱷᱟᱹᱣ ᱫᱟᱲᱮᱭᱟᱜ ᱠᱟᱱᱟ᱾ ᱡᱟᱦᱟᱸᱭ ᱠᱩᱬᱵᱤᱭᱟᱜ ST ᱨᱮᱱᱟᱝ ᱩᱯᱨᱩᱢ ᱜᱮ ᱵᱟᱹᱱᱩᱜᱼᱟ, ᱟᱡᱟᱜ ᱡᱟᱦᱮᱨ ᱜᱟᱲ ᱵᱟᱹᱱᱩᱜᱼᱟ, ᱟᱡᱟᱜ ᱵᱚᱸᱜᱟ ᱵᱩᱨᱩᱭ ᱦᱤᱲᱤᱧ ᱪᱟᱵᱟ ᱠᱮᱜᱼᱟ, ᱟᱡᱟᱜ ᱥᱚᱝᱥᱠᱨᱤᱛᱤ ᱯᱚᱨᱚᱢᱯᱚᱨᱟ ᱵᱷᱟᱥᱟ ᱠᱚᱦᱚᱸᱭ ᱦᱤᱲᱤᱧ ᱪᱟᱵᱟ ᱠᱮᱜᱼᱟ, ᱩᱱᱤ ᱠᱩᱬᱵᱤ ᱱᱤᱛᱚᱜ ST ᱟᱭ ᱢᱮᱱᱛᱮᱭ ᱫᱟᱹᱵᱤᱭᱮᱜᱼᱟ᱾ ᱟᱨ ᱩᱱᱤ ᱠᱩᱬᱵᱤ ᱜᱮ ᱥᱟᱱᱛᱟᱲᱟᱜ ᱡᱟᱦᱮᱨ ᱜᱟᱲᱮ ᱪᱟᱯᱟᱫ ᱜᱤᱰᱤᱭᱮᱜᱼᱟ᱾ ᱢᱮᱱᱠᱷᱟᱱ ᱱᱚᱰᱮ ᱠᱷᱚᱱ ᱯᱮ ᱵᱩᱡᱷᱟᱹᱣ ᱫᱟᱲᱮᱭᱟᱜ ᱠᱟᱱᱟ, ᱡᱟᱦᱟᱸᱭ ᱠᱩᱬᱵᱤ ᱥᱟᱱᱛᱟᱲᱟᱜ ᱡᱟᱦᱮᱨ ᱜᱟᱲᱮ ᱪᱟᱯᱟᱫ ᱜᱤᱰᱤᱭᱮᱜᱼᱟ, ᱩᱱᱤ ᱠᱩᱬᱵᱤ ᱡᱩᱫᱤ ST ᱟᱠᱟᱱ ᱠᱷᱟᱱ ᱟᱹᱫᱤᱵᱟᱹᱥᱤ ᱠᱚᱣᱟᱜ ᱚᱵᱚᱥᱛᱟ ᱪᱮᱫ ᱦᱩᱭᱩᱜᱼᱟ, ᱪᱮ ᱟᱹᱫᱤᱵᱟᱹᱥᱤ ᱠᱚ ᱪᱮᱛᱟᱱ ᱨᱮ ᱚᱠᱟ ᱞᱮᱠᱟᱱ ᱫᱚᱢᱚᱱ ᱪᱟᱹᱞᱩᱜᱼᱟ, ᱱᱚᱣᱟ ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱧᱮᱞ ᱨᱮᱱᱟᱜ ᱱᱚᱣᱟ ᱜᱮ ᱵᱟᱹᱠᱤ ᱛᱟᱦᱮᱸᱭᱮᱱᱟ ᱫᱚ, ᱛᱷᱟᱱᱟ ᱵᱟᱞᱟ ᱪᱮᱫ ᱱᱩᱠᱩ ᱠᱩᱬᱵᱤ ᱵᱤᱨᱳᱫᱷ ᱨᱮ ᱠᱟᱨᱡᱟᱱᱩᱥᱴᱷᱟᱱᱮ ᱤᱫᱤᱭᱮᱭᱟ ᱪᱮ ᱵᱟᱝ ᱜᱮ ᱢᱮᱱᱛᱮ᱾ ᱡᱩᱫᱤ ᱛᱷᱟᱱᱟ ᱵᱟᱞᱟ ᱠᱩᱬᱵᱤ ᱠᱚ ᱵᱤᱨᱳᱫᱷ ᱨᱮ ᱠᱟᱨᱡᱟᱱᱩᱥᱴᱷᱟᱱ ᱵᱟᱭ ᱤᱫᱤᱭᱮᱭᱟ, ᱮᱱᱠᱷᱟᱱ ᱫᱚ ᱱᱩᱠᱩ ᱪᱤᱞᱤᱠ ᱫᱷᱚᱨᱟ ᱨᱮᱱ ᱥᱟᱱᱛᱟᱲ ᱠᱚ ᱪᱮ ᱪᱤᱞᱤᱠ ᱫᱷᱚᱨᱟ ᱟᱹᱛᱩ ᱦᱚᱲ ᱠᱚ ᱪᱮᱫ ᱟᱠᱚᱣᱟᱜ ᱢᱟᱲᱟᱝ ᱯᱚᱫᱚᱠᱷᱮᱯ ᱦᱩᱭᱩᱜᱼᱟ, ᱱᱚᱣᱟ ᱜᱮ ᱧᱮᱞ ᱨᱮᱱᱟᱜ ᱵᱟᱹᱠᱤ ᱛᱟᱦᱮᱸᱭᱮᱱᱟ᱾ ᱠᱮᱢᱨᱟᱢᱮᱱ ᱥᱩᱱᱤᱞ ᱥᱟᱞᱟᱜ ᱤᱧ ᱨᱚᱢᱮᱥ, ᱦᱚᱨᱤᱪᱚᱱᱫᱚᱱᱯᱩᱨ ᱠᱷᱚᱱ ᱦᱚ ᱥᱟᱱᱛᱟᱲᱤ ᱱᱤᱭᱩᱡᱽ᱾